ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱟᱨᱚ ᱞᱮ ᱪᱟᱞᱟᱜ ᱠᱟᱱᱟ ᱚᱠᱟ ᱛᱟᱫᱤ? ᱪᱮᱫ ᱡᱟᱭᱜᱟ? ᱚᱠᱟ, ᱪᱮᱫ ᱡᱟᱭᱜᱟ ᱪᱚᱝ? ᱦᱮᱸ, ᱢᱤᱫᱴᱟᱝ ᱯᱮᱨᱮᱡ ᱟᱹᱜᱩ ᱞᱮᱢᱮ ᱛᱚ ᱥᱮ ᱫᱚ᱾ ᱪᱮᱫ ᱡᱟᱭᱜᱟ ᱦᱮᱸ ᱫᱤ? ᱢᱟᱞᱚᱧᱪᱟ? ᱫᱩᱡᱤᱯᱩᱨ᱾ ᱟᱪᱪᱷᱟ, ᱛᱚ ᱟᱫᱚ ᱚᱸᱰᱮ ᱪᱟᱞᱟᱜ ᱠᱟᱱᱟᱞᱮ᱾ ᱟᱨ ᱟᱹᱞᱤᱧ ᱫᱚ ᱠᱩᱴᱩᱞ ᱛᱟᱹᱞᱤᱧ ᱫᱚ ᱮᱢᱱᱤ ᱞᱤᱧ ᱪᱟᱞᱟᱜ ᱠᱟᱱᱟ ᱧᱮᱧᱮᱞ᱾ ᱛᱚ ᱡᱟᱠ ᱜᱮ, ᱪᱚᱞᱚ᱾ ᱯᱮ ᱫᱤᱱ, ᱟᱞᱮ ᱯᱮ ᱫᱤᱱ ᱞᱮ ᱪᱟᱞᱟᱜᱼᱟ᱾ ᱵᱟᱹᱵᱩ ᱦᱚᱸ ᱡᱚᱦᱟᱨᱟᱭ ᱢᱮ᱾ ᱦᱮᱸ, ᱦᱮᱸ, ᱚᱰᱚᱠᱚᱜ ᱢᱮ᱾ ᱦᱮᱸ? ᱱᱚᱰᱮ ᱜᱮ ᱦᱤᱡᱩᱜ ᱢᱮ, ᱵᱷᱤᱰᱤᱭᱳ ᱠᱚᱨᱟᱣ ᱯᱮ᱾ ᱦᱮᱸ, ᱦᱮᱸ, ᱢᱮ᱾ ᱡᱚᱦᱟᱨ᱾ ᱡᱚᱦᱟᱨ, ᱱᱚᱣᱟ ᱢᱟ, ᱢᱟ᱾ ᱦᱮᱸ, ᱢᱟ, ᱤᱫᱤ ᱢᱮ, ᱟᱢ ᱦᱚᱸ ᱤᱫᱤ ᱢᱮ᱾ ᱢᱟ, ᱟᱢ ᱦᱚᱸ ᱤᱫᱤ ᱢᱮ᱾ ᱡᱚᱦᱟᱨ᱾ ᱡᱟᱶᱟᱭ ᱧᱟᱢ ᱠᱟᱛᱮ ᱦᱤᱡᱩᱜ ᱯᱮ᱾ ᱛᱚ ᱟᱫᱚ ᱞᱮ ᱚᱰᱚᱠ ᱠᱟᱱᱟ ᱟᱨ ᱱᱤᱛᱚᱜ ᱪᱟᱞᱟᱣ ᱦᱩᱭᱩᱜ ᱠᱟᱱᱟ ᱚᱠᱟᱨᱮ, ᱪᱮᱫ ᱧᱩᱛᱩᱢ ᱠᱚ ᱞᱟᱹᱭ ᱠᱮᱫᱟ ᱵᱟᱹᱧ ᱫᱤᱥᱟᱹᱭᱮᱫᱟ᱾ ᱟᱨ ᱟᱞᱮ ᱦᱟᱸᱜ ᱠᱟᱠᱩ ᱛᱟᱞᱮ ᱫᱚᱞᱮ ᱨᱩᱣᱟᱹᱲ ᱦᱤᱡᱩᱜ ᱟᱞᱮ ᱜᱟᱹᱰᱤ ᱢᱮᱥᱟ, ᱟᱨ ᱫᱤᱫᱤ ᱫᱚ ᱦᱟᱸᱜ ᱚᱱᱟ ᱪᱷᱚᱴ ᱜᱮ ᱥᱟᱸᱛᱨᱟᱜᱟᱪᱷᱤ ᱪᱟᱞᱟᱜᱼᱟᱭ᱾ ᱮ ᱫᱤ, ᱥᱟᱸᱛᱨᱟᱜᱟᱪᱷᱤᱢ ᱪᱟᱞᱟᱜᱼᱟ? ᱚᱠᱟ ᱪᱟᱞᱟᱜ ᱵᱟᱹᱧ ᱵᱟᱲᱟᱭᱟ᱾ ᱛᱚ ᱟᱨ ᱦᱟᱸᱜ ᱫᱮᱠᱷᱤ ᱦᱟᱸᱜ 30 ᱛᱟᱹᱨᱤᱠᱷ ᱦᱤᱞᱳᱜ ᱦᱤᱡᱩᱜᱼᱟ ᱞᱟᱹᱭ ᱫᱟ, ᱛᱚ ᱦᱮᱡ ᱠᱷᱟᱱ ᱵᱷᱟᱜᱮ, ᱡᱩᱫᱤ ᱵᱟᱭ ᱦᱤᱡᱩᱜᱼᱟ ᱚᱱᱟ ᱦᱚᱸ ᱵᱷᱟᱜᱮ ᱜᱮ᱾ ᱮᱱ ᱦᱤᱞᱳᱜ ᱦᱟᱸᱜ ᱢᱤᱫᱴᱮᱱ ᱦᱤᱭᱟᱨᱤᱝ ᱢᱮᱱᱟᱜᱼᱟ, ᱡᱟᱦᱟᱸ ᱡᱟᱭᱜᱟ ᱞᱮ ᱦᱟᱛᱟᱣ ᱞᱮᱫᱟ ᱚᱱᱟ ᱨᱮᱱᱟᱜ ᱡᱟᱭᱜᱟ ᱨᱮᱱᱟᱜ ᱜᱮ᱾ ᱛᱚ ᱴᱷᱤᱠ ᱜᱮᱭᱟ ᱛᱟᱦᱚᱞᱮ᱾ ᱱᱚᱰᱮ ᱠᱟᱹᱴᱤᱡ ᱞᱮ ᱛᱤᱸᱜᱩ ᱟᱠᱟᱱᱟ, ᱱᱚᱰᱮ ᱫᱤᱫᱤ ᱞᱟᱹᱜᱤᱫ ᱠᱤᱪᱷᱩ ᱞᱩᱛᱩᱨ ᱨᱮᱱᱟᱜ ᱦᱟᱛᱟᱣ ᱢᱮᱱᱟᱜᱼᱟ, ᱛᱚ ᱚᱱᱟᱜᱮ ᱦᱮᱡ ᱠᱟᱱᱟᱞᱮ᱾ ᱫᱮᱠᱷᱤ ᱦᱟᱸᱜ ᱪᱮᱫ ᱠᱚᱞᱮ ᱧᱟᱢ ᱮᱫᱟ᱾ ᱦᱩᱭᱩᱜ ᱠᱟᱱᱟ᱾ ᱟᱨ ᱚᱸᱰᱮ ᱚᱱᱮ ᱡᱟᱦᱟᱸ ᱵᱞᱮᱠ ᱟᱜ ᱢᱮᱱᱟᱜᱼᱟ, ᱚᱱᱟ ᱦᱟᱛᱟᱣ ᱦᱩᱭᱩᱜᱼᱟ᱾ 150 বলেছে কি 140 বলেছে? ᱴᱷᱤᱠ, ᱚᱱᱟ ᱠᱚ ᱦᱟᱛᱟᱣ ᱦᱩᱭᱱᱟ᱾ 60, 40, 110, 113 ᱴᱟᱠᱟ᱾ ᱥᱤᱞᱫᱟᱹ ᱠᱷᱚᱱ ᱚᱰᱚᱠ ᱠᱟᱛᱮ ᱱᱤᱛᱚᱜ ᱟᱹᱰᱤᱴᱟ ᱨᱟᱥᱛᱟ ᱜᱮᱞᱮ ᱦᱮᱡ ᱠᱟᱱᱟᱞᱮ, ᱟᱨ 26 ᱠᱤᱢᱤ ᱜᱟᱱ ᱡᱟᱦᱟᱸ ᱨᱮ ᱪᱟᱞᱟᱜ ᱚᱸᱰᱮ᱾ ᱛᱚ ᱱᱤᱛᱚᱜ ᱚᱠᱟᱨᱮ ᱢᱮᱱᱟᱜ ᱞᱮᱭᱟ ᱵᱟᱹᱧ ᱵᱟᱲᱟᱭᱟ᱾ ᱞᱟᱦᱟ, ᱞᱟᱦᱟ᱾ ᱟᱨ ᱱᱤᱛᱚᱜ ᱫᱚ ᱢᱟᱱᱮ ᱚᱸᱰᱮ ᱡᱟᱦᱟᱸ ᱨᱮ ᱯᱨᱳᱜᱨᱟᱢ ᱦᱩᱭᱩᱜ ᱠᱟᱱᱟ, ᱛᱚ ᱥᱚᱨᱠᱟᱨᱤ ᱯᱨᱳᱜᱨᱟᱢ ᱦᱩᱭᱩᱜ ᱠᱟᱱᱟ, ᱛᱚ ᱚᱱᱟᱜᱮ ᱤᱱᱟᱹᱜ ᱜᱟᱱ ᱟᱨ ᱠᱟᱹᱴᱤᱡ ᱪᱟᱞᱟᱜ ᱵᱟᱹᱠᱤ ᱢᱮᱱᱟᱜ ᱛᱟᱞᱮᱭᱟ᱾ ᱟᱯᱮ ᱵᱷᱟᱜᱮ ᱴᱷᱤᱠ ᱵᱟᱝ ᱧᱮᱞᱚᱜ ᱠᱟᱱᱟ ᱤᱱᱟᱹᱜ ᱜᱟᱱ᱾ ᱛᱚ ᱱᱤᱛᱚᱜ ᱛᱟᱲᱟᱛᱟᱲᱤ ᱪᱟᱞᱟᱣ ᱦᱚᱫᱚᱜ ᱟᱞᱮ᱾ ᱟᱨ ᱠᱟᱠᱩ ᱫᱚ ᱛᱮᱦᱮᱧ ᱫᱚ ᱫᱚᱭ ᱯᱷᱩᱪᱠᱟ ᱡᱚᱢ ᱥᱟᱱᱟ ᱞᱮᱫᱮᱭᱟ ᱵᱮᱪᱟᱨᱟ, ᱫᱤᱫᱤ ᱵᱟᱭ ᱡᱚᱢ ᱦᱚᱪᱚ ᱟᱫᱮᱭᱟ᱾ ᱠᱷᱩᱵᱮ ᱫᱩᱠᱠᱷᱚᱡᱚᱱᱚᱠ ᱵᱮᱯᱟᱨ ᱱᱚᱣᱟ ᱫᱚ᱾ ᱦᱚᱞᱟᱱᱟᱜ ᱫᱤᱥᱟᱹ ᱛᱮ ᱛᱮᱦᱮᱧ ᱦᱚᱸ ᱚᱱᱟ ᱡᱚᱢ ᱥᱟᱱᱟ ᱞᱮᱫᱮᱭᱟ᱾ ᱟᱫᱚ ᱫᱩᱠ ᱛᱮ ᱱᱤᱛᱚᱜ ᱫᱚ ᱚᱱᱟ ᱯᱷᱩᱪᱠᱟ ᱵᱟᱭ ᱡᱚᱢ ᱫᱟᱲᱮ ᱛᱮ ᱫᱩᱠ ᱛᱮ ᱛᱤᱨᱚᱝᱜᱟᱭ ᱡᱚᱢ ᱠᱟᱫᱟ ᱜᱩᱴᱠᱟ ᱵᱮᱪᱟᱨᱟ᱾ ᱛᱚ ᱪᱚᱞᱚ᱾ ᱟᱨ ᱠᱩᱴᱨᱟᱹ ᱫᱚ ᱯᱩᱨᱟᱹ ᱦᱟᱱᱮ ᱱᱤᱫᱽᱨᱟᱭᱚᱱ ᱞᱮᱱᱟᱭ, ᱢᱟᱱᱮ ᱡᱟᱹᱯᱤᱫ ᱵᱚᱸᱜᱟᱭ ᱦᱚᱦᱚ ᱟᱫᱮ ᱛᱟᱦᱮᱸᱫ, ᱛᱚ ᱱᱤᱛᱚᱜ ᱵᱮᱨᱮᱫ ᱠᱟᱱᱟᱭ᱾ ᱪᱮᱫ ᱦᱮᱰ? ᱵᱟᱢ ᱵᱮᱨᱮᱫ ᱠᱟᱱᱟ? ᱵᱟᱢ ᱡᱟᱹᱯᱤᱫ ᱠᱟᱫ ᱛᱟᱦᱮᱸᱫ? ᱦᱮᱸ, ᱱᱤᱛᱚᱜ ᱵᱟᱹᱧ ᱡᱟᱹᱯᱤᱫ ᱠᱟᱫᱟ᱾ ᱱᱤᱛᱚᱜ ᱫᱚ ᱵᱟᱢ ᱡᱟᱹᱯᱤᱫ, ᱛᱚᱠᱷᱚᱱ ᱵᱟᱢ ᱡᱟᱹᱯᱤᱫ ᱠᱟᱫᱟ? ᱫᱟᱭᱟ ᱜᱮᱢ ᱡᱟᱹᱯᱤᱫ ᱠᱟᱫ ᱛᱟᱦᱮᱸᱫ ᱫᱚ᱾ ᱢᱟᱨᱟᱝ ᱠᱚ ᱡᱟᱸᱜᱟ ᱦᱟᱱᱛᱮ ᱱᱟᱛᱮ ᱠᱟᱛᱮ ᱟᱨ ᱡᱟᱹᱯᱤᱫ ᱠᱟᱫᱟ, ᱩᱱᱟᱹᱜ ᱞᱚᱢᱵᱟ ᱞᱚᱢᱵᱟ ᱡᱟᱸᱜᱟ ᱛᱟᱭ ᱮᱠᱫᱚᱢ, ᱦᱮᱸ᱾ ᱚᱱᱟ ᱠᱚᱨᱮ ᱫᱚ ᱫᱤᱫᱤ ᱫᱚ ᱩᱱᱤ ᱫᱚ ᱮᱠᱞᱟ ᱜᱮ ᱫᱩᱲᱩᱵ ᱠᱟᱱᱟ ᱵᱮᱪᱟᱨᱟ, ᱫᱩᱠᱠᱷᱚ ᱛᱚᱢᱚ ᱵᱮᱯᱟᱨ ᱥᱟᱡᱮ ᱜᱩᱡᱮ ᱠᱟᱛᱮ ᱯᱩᱨᱟᱹ ᱨᱟᱱᱤ ᱞᱮᱠᱟᱭ ᱧᱮᱞᱚᱜ ᱠᱟᱱᱟ, ᱢᱚᱦᱟᱨᱟᱱᱤ᱾ ᱛᱚ ᱟᱞᱮ ᱞᱮ ᱥᱮᱴᱮᱨ ᱠᱟᱫᱟ ᱯᱨᱳᱜᱨᱟᱢ ᱥᱯᱚᱴ ᱨᱮ, ᱟᱨ ᱱᱚᱸᱰᱮ ᱫᱚ ᱪᱮᱫ ᱠᱚ ᱞᱟᱹᱭ ᱫᱟᱠᱚ ᱵᱟᱞᱮ ᱵᱩᱡᱽ ᱫᱟᱲᱮᱭᱟᱜ ᱠᱟᱱᱟ᱾ ᱟᱨ ᱢᱟᱱᱮ ᱵᱚᱞᱚᱜ ᱠᱚ ᱢᱮᱛᱟᱞᱮ ᱠᱟᱱᱟ, ᱟᱨ ᱱᱚᱜᱼᱚᱭ ᱛᱟᱞᱮ ᱟᱞᱮᱭᱟᱜ ᱚᱲᱟᱜ᱾ ᱱᱚᱜᱼᱚᱭ ᱚᱱᱟ ᱡᱟᱭᱜᱟ ᱨᱮᱞᱮ ᱦᱮᱡ ᱠᱟᱱᱟ, ᱚᱱᱟ ᱪᱮᱫ ᱠᱚ ᱢᱮᱛᱟᱜ ᱠᱟᱱᱟ, ᱚᱸᱰᱮ ᱧᱮᱞ ᱯᱮ ᱚᱞ, ᱫᱩᱡᱤᱯᱩᱨ᱾ ᱱᱚᱸᱰᱮ ᱫᱩᱡᱤᱯᱩᱨ ᱨᱮ ᱦᱮᱡ ᱠᱟᱛᱮ ᱫᱚ ᱱᱚᱸᱰᱮ ᱫᱚ ᱟᱹᱰᱤ ᱜᱟᱱ ᱢᱚᱱᱛᱨᱤ ᱠᱚᱠᱚ ᱦᱮᱡ ᱠᱟᱱᱟ ᱠᱚ, ᱩᱱᱠᱩ ᱠᱚᱠᱚ ᱵᱷᱟᱥᱚᱱ ᱵᱟᱲᱟᱭᱮᱫ ᱛᱟᱦᱮᱸ ᱠᱟᱱᱟ᱾ ᱚᱠᱟᱨᱤᱧ ᱧᱟᱢ ᱢᱮᱭᱟ? ᱪᱚᱯᱚᱞᱤᱧ ᱫᱚᱦᱚ ᱦᱚᱴᱚᱧ ᱠᱟᱱ ᱫᱚ᱾ ᱟᱨ ᱤᱧ ᱢᱟ ᱱᱤᱛᱚᱜ ᱤᱧ ᱯᱟᱸᱡᱟᱭ ᱚᱠᱟᱭ ᱫᱟ ᱫᱟᱫᱟ? ᱡᱟᱭᱦᱳᱠ, ᱟᱫᱚ ᱢᱮᱱᱟᱜ ᱛᱟᱞᱟᱝᱟ᱾ ᱡᱟᱦᱟᱸᱭ ᱤᱫᱤ ᱦᱮᱡ ᱞᱮᱱᱟᱭ᱾ ᱯᱟᱸᱡᱟᱭ ᱠᱟᱱᱟ, ᱩᱱᱤ ᱱᱚᱛᱮ ᱨᱮ ᱯᱟᱸᱡᱟᱭ ᱠᱟᱱᱟ᱾ ᱦᱳᱭᱛᱚ ᱫᱤᱜᱷᱟ ᱨᱮ 11:55 ᱠᱟᱱᱟ᱾ ᱦᱮᱸ? ᱪᱤᱞᱤ ᱠᱟᱱᱟ ᱠᱚ? ᱦᱮᱸ ᱛᱚ, ᱞᱟᱹᱭ ᱫᱟᱹᱧ ᱡᱮ ᱡᱟᱜᱮ, ᱟᱫᱚ ᱱᱚᱰᱮ ᱫᱚ ᱩᱱᱠᱩ ᱢᱚᱱᱛᱨᱤ ᱠᱚᱣᱟᱜ ᱵᱷᱟᱥᱚᱱ ᱫᱚ ᱦᱩᱭ ᱠᱟᱱᱟ, ᱟᱨ ᱱᱩᱠᱩ ᱫᱚᱠᱚ ᱪᱟᱞᱟᱣ ᱮᱱᱟ, ᱱᱤᱛᱚᱜ ᱫᱚ ᱚᱱᱩᱥᱴᱷᱟᱱ ᱮᱦᱚᱵᱚᱜᱼᱟ ᱦᱟᱸᱜ᱾ ᱱᱚᱰᱮ ᱱᱚᱣᱟ ᱩᱱᱠᱩ ᱦᱟᱸᱜ ᱞᱚᱴᱟ ᱱᱚᱣᱟ ᱠᱚ ᱫᱤᱯᱤᱞ ᱠᱟᱛᱮ ᱠᱚ ᱮᱱᱮᱡᱟᱠᱚ ᱦᱟᱸᱜ᱾ ᱢᱤᱫᱴᱟᱝ ᱜᱚᱭᱨᱟ ᱟᱨ ᱵᱟᱨᱭᱟ ᱠᱟᱛᱮ ᱞᱚᱴᱟ ᱠᱚ ᱫᱤᱯᱤᱞ ᱠᱟᱫᱟ ᱠᱚ, ᱟᱨ ᱠᱚ ᱮᱱᱮᱡᱟᱠᱚ᱾ ᱟᱹᱰᱤ ᱪᱮᱦᱨᱟ ᱠᱚ ᱥᱟᱡᱟᱣ ᱠᱚ ᱥᱟᱡᱟᱣ ᱠᱟᱫᱟ ᱠᱚ, ᱟᱨ ᱛᱮᱦᱮᱧ ᱦᱚᱸ ᱥᱴᱮᱡᱽ ᱛᱤᱸᱜᱩ ᱴᱷᱤᱠ ᱠᱟᱱᱟ ᱠᱚ, ᱟᱨ ᱱᱚᱰᱮ ᱠᱩᱠᱞᱩ ᱫᱚᱞᱤᱧ ᱟᱹᱞᱤᱧ ᱛᱷᱟᱨ ᱛᱷᱟᱨᱟᱣ ᱛᱮ ᱵᱟᱹᱞᱤᱧ ᱵᱟᱧᱪᱟᱜ ᱠᱟᱱᱟ, ᱱᱩᱱᱟᱹᱜ ᱨᱟᱵᱟᱝ ᱠᱟᱱᱟ ᱮᱠᱫᱚᱢ ᱫᱟᱭᱟ ᱜᱮ᱾ ᱟᱞᱮ ᱫᱚ ᱴᱤᱯᱷᱤᱱ ᱠᱚ ᱟᱹᱜᱩ ᱟᱠᱟᱫ ᱞᱮᱭᱟ ᱠᱚ ᱡᱚᱢ ᱞᱟᱹᱜᱤᱫ, ᱠᱟᱠᱩ ᱫᱚ ᱫᱟᱠᱟ ᱡᱚᱢ ᱠᱚ ᱤᱫᱤ ᱠᱟᱫᱮᱭᱟ ᱠᱚ᱾ ᱟᱹᱣᱨᱤ ᱪᱟᱞᱟᱜᱼᱟᱭ? ᱪᱟᱞᱟᱜᱼᱟᱭ ᱛᱚ ᱦᱟᱸᱜ᱾ ᱟᱨ ᱴᱤᱯᱷᱤᱱ ᱠᱚ ᱮᱢ ᱠᱟᱜ ᱞᱮᱭᱟ ᱠᱚ, ᱢᱤᱫᱴᱟᱝ ᱠᱮᱠ, ᱥᱤᱸᱜᱟᱹᱲᱟ, ᱜᱚᱡᱟ ᱟᱨ ᱢᱤᱫᱴᱟᱝ ᱢᱤᱥᱴᱤ᱾ ᱢᱤᱥᱴᱤ ᱵᱚᱞᱛᱮ ᱚᱱᱟ ᱯᱮᱲᱟ ᱢᱤᱥᱴᱤ ᱥᱮ ᱪᱮᱫ ᱜᱮ, ᱚᱱᱮ ᱚᱱᱠᱟᱱᱟᱜ ᱢᱤᱫᱴᱟᱝ ᱚᱱᱠᱟ᱾ ᱦᱟᱯᱮ᱾ ᱟᱹᱰᱤ ᱪᱤᱴ ᱟᱠᱟᱱ ᱫᱚ ᱦᱚᱸᱜᱼᱚᱭ᱾ ᱟᱨ ᱢᱤᱥᱴᱤ ᱫᱚ ᱫᱚᱢᱮ ᱪᱤᱴ ᱪᱤᱴ ᱜᱮ ᱟᱹᱭᱠᱟᱹᱜ ᱠᱟᱱᱟ᱾ ᱪᱤᱴ ᱪᱤᱴ ᱟᱹᱭᱠᱟᱹᱜ ᱠᱟᱱᱟ᱾ ᱯᱨᱳᱜᱨᱟᱢ ᱪᱟᱵᱟ ᱟᱠᱟᱱᱟ᱾ ᱟᱨ ᱟᱞᱮ ᱯᱮ ᱦᱚᱲ, ᱢᱟᱱᱮ ᱠᱟᱠᱩ, ᱤᱧ ᱟᱨ ᱠᱩᱴᱞᱩ ᱫᱚ ᱮᱛᱚ ᱞᱮ ᱡᱟᱹᱯᱤᱫ ᱠᱟᱫᱟ ᱥᱮ, ᱫᱤᱫᱤ ᱛᱤᱨᱮ ᱥᱴᱮᱡ ᱮ ᱨᱟᱠᱟᱵ ᱠᱟᱱᱟ ᱪᱮᱫ ᱦᱚᱸ ᱵᱟᱞᱮ ᱫᱤᱥᱟᱹᱭ ᱫᱟᱞᱮ᱾ ᱥᱟᱹᱨᱤ ᱪᱚᱝ ᱱᱟᱥᱮ ᱪᱚᱝ ᱫᱤᱫᱤ ᱡᱚᱛᱚ ᱦᱚᱲ ᱡᱚᱢᱮ ᱢᱮᱱ ᱠᱟᱜ ᱞᱮᱭᱟ, ᱡᱚᱢ ᱦᱚᱸ ᱵᱟᱞᱮ ᱡᱚᱢ ᱞᱮᱫᱟ᱾ ᱛᱚ ᱡᱟᱜᱮ ᱠᱟᱠᱩ ᱫᱚ, ᱟᱞᱮ ᱫᱚ ᱴᱷᱤᱠ ᱜᱮᱭᱟ, ᱠᱩᱴᱩ ᱛᱟᱹᱞᱤᱧ ᱫᱚ ᱵᱟᱝ ᱨᱮᱸᱜᱮᱡ ᱠᱟᱜ ᱞᱮᱭᱟ, ᱠᱤᱱᱛᱩ ᱠᱟᱠᱩ ᱫᱚ ᱦᱟᱸᱜ ᱵᱟᱭ ᱡᱚᱢ ᱠᱟᱫᱟ ᱥᱮ, ᱛᱟᱦᱞᱮ ᱱᱩᱭ ᱫᱚ ᱦᱟᱸᱜ ᱵᱷᱟᱜᱮ ᱜᱮ ᱨᱮᱸᱜᱮᱡ ᱛᱮ ᱡᱩᱛᱩᱜᱼᱟᱭ ᱦᱟᱸᱜ᱾ ᱛᱚ ᱱᱤᱛᱚᱜ ᱫᱚ ᱫᱤᱫᱤ ᱠᱷᱚᱲᱚᱜᱽᱯᱩᱨ ᱚᱸᱰᱮ ᱥᱴᱮᱥᱚᱱ ᱞᱮ ᱤᱫᱤ ᱦᱚᱴᱚ ᱠᱟᱭᱟᱞᱮ, ᱚᱸᱰᱮ ᱠᱷᱚᱱᱟᱜ ᱩᱱᱤ ᱪᱟᱞᱟᱜᱼᱟᱭ᱾ তিনটে প্ল্যাটফর্ম টিকিট। ᱪᱟᱠᱩᱞᱤᱭᱟ ᱛᱤᱱᱴᱟ, ᱪᱟᱠᱩᱞᱤᱭᱟ ᱛᱤᱱᱴᱟ᱾ ᱦᱩᱭᱱᱟ, ᱢᱟᱱᱮ ᱯᱞᱟᱴᱯᱷᱚᱨᱢ ᱴᱤᱠᱤᱴ ᱦᱚᱸᱜᱼᱚᱭ ᱛᱟᱞᱟ᱾ ᱟᱨ ᱱᱤᱛᱚᱜ ᱫᱚ ᱵᱚᱞᱚᱱ ᱦᱩᱭᱩᱜᱼᱟ ᱦᱟᱸᱜ᱾ ᱫᱤᱫᱤ ᱟᱞᱮ ᱢᱮᱛᱟᱜ ᱞᱮᱭᱟ ᱡᱮ 3ᱴᱟ ᱡᱚᱠᱷᱚᱱ ᱴᱨᱮᱱ ᱢᱮᱱᱟᱜᱼᱟ, ᱟᱨ ᱱᱤᱛᱚᱜ ᱴᱨᱮᱱ ᱮᱠᱷᱚᱱ ᱮᱢ ᱜᱮ ᱟᱹᱣᱨᱤ ᱠᱚ ᱮᱢᱟ, ᱡᱮ ᱚᱠᱟᱨᱮ ᱢᱮᱱᱟᱜᱼᱟ ᱚᱱᱟᱜᱮ, ᱚᱠᱟᱴᱟᱜ ᱯᱞᱟᱴᱯᱷᱚᱨᱢ ᱠᱚ ᱮᱢᱟ ᱚᱱᱟᱜᱮ ᱮᱠᱷᱚᱱ ᱟᱹᱣᱨᱤ ᱠᱚ ᱮᱢᱟ᱾ ᱡᱟᱠ ᱜᱮ᱾ ᱵᱚᱞᱚ ᱪᱟᱞᱟᱜ ᱠᱟᱱᱟ ᱥᱮ, ᱢᱚᱱᱮ ᱦᱩᱭᱩᱜ ᱠᱟᱱᱟ ᱡᱮ ᱜᱩᱦᱟ ᱨᱮᱞᱮ ᱵᱚᱞᱚᱱ ᱠᱟᱱᱟᱞᱮ᱾ ᱞᱟᱛᱟᱨ ᱛᱮ ᱨᱟᱥᱛᱟ ᱢᱮᱱᱟᱜᱼᱟ ᱢᱚᱱᱮ ᱦᱚᱭ᱾ ᱱᱚᱜᱼᱚᱭ ᱛᱟᱦᱞᱮ ᱟᱞᱮᱭᱟᱜ ᱥᱴᱮᱥᱚᱱ᱾ ᱛᱚ ᱟᱹᱰᱤ ᱡᱳᱨ ᱜᱮ ᱨᱟᱵᱟᱝ ᱠᱟᱱᱟ, ᱚᱱᱟ ᱦᱚᱛᱮᱡ ᱛᱮ ᱡᱚᱛᱚ ᱦᱚᱲ ᱪᱟ ᱞᱮ ᱧᱩᱭ ᱫᱟᱞᱮ᱾ ᱟᱨ ᱠᱟᱛᱷᱟ ᱦᱩᱭᱩᱜ ᱠᱟᱱᱟ, ᱮᱢᱚᱱ ᱢᱤᱫᱴᱮᱱ ᱪᱟ ᱵᱟᱞᱟᱭ ᱦᱮᱡ ᱮᱱᱟ ᱥᱮ, ᱯᱩᱨᱟᱹ ᱮᱠᱫᱚᱢ ᱡᱷᱚᱲᱮᱨ ᱵᱮᱜᱮ ᱮᱠᱫᱚᱢ ᱛᱟᱵ ᱪᱟᱞᱟᱣ ᱮᱱᱟᱭ᱾ ᱟᱞᱮ ᱡᱮ ᱩᱱᱤ ᱦᱚᱦᱚ ᱠᱟᱛᱮ ᱪᱟ ᱞᱮ ᱠᱷᱚᱭᱮᱭᱟ, ᱚᱱᱟ ᱨᱮᱱᱟᱜ ᱦᱚᱸ ᱢᱟᱱᱮ ᱥᱚᱢᱚᱭ ᱵᱟᱭ ᱮᱢᱟᱜ ᱞᱮᱭᱟ, ᱩᱱᱟᱹᱜ ᱫᱨᱩᱛᱚ ᱜᱚᱛᱤ ᱛᱮᱭ ᱪᱟᱞᱟᱣ ᱮᱱᱟ᱾ ᱛᱚ ᱚᱱᱟ ᱯᱚᱨᱮ ᱟᱨ ᱢᱤᱫ ᱦᱚᱲᱮ ᱪᱟᱞᱟᱣ ᱮᱱᱟ, ᱩᱱᱤ ᱴᱷᱮᱱ ᱠᱷᱚᱱ ᱜᱮ ᱪᱟ ᱞᱮ ᱦᱟᱛᱟᱣ ᱠᱮᱫᱟᱞᱮ᱾ ᱴᱨᱮᱱ ᱫᱚ ᱦᱤᱡᱩᱜ ᱠᱟᱱ ᱛᱟᱞᱮᱭᱟ ᱴᱟᱱᱟ ᱟᱫᱷ ᱜᱷᱚᱱᱴᱟ ᱯᱚᱨᱮ, ᱯᱩᱨᱟᱹ 1 ᱜᱷᱚᱱᱴᱟ ᱞᱮᱴ ᱞᱟᱹᱭ ᱜᱟᱱᱚᱜᱼᱟ᱾ ᱡᱟᱦᱟᱸ ᱴᱨᱮᱱ 3ᱴᱟ ᱨᱮ ᱦᱤᱡᱩᱜ ᱠᱟᱛᱷᱟ, ᱚᱱᱟ ᱦᱤᱡᱩᱜ ᱠᱟᱱᱟ 3ᱴᱟ, ᱪᱮᱫ ᱠᱚ ᱞᱟᱹᱭᱟ, 47 ᱨᱮ᱾ ᱢᱟᱱᱮ ᱚᱛᱤ ᱞᱮᱴ᱾ ᱮᱠᱥᱯᱨᱮᱥ ᱠᱚᱫᱚ ᱛᱷᱚᱲᱟ ᱞᱮᱴᱚᱜ ᱜᱮᱭᱟ, ᱤᱭᱟᱹ ᱠᱚᱫᱚ, ᱞᱳᱠᱟᱞ ᱠᱚᱫᱚ ᱛᱚ ᱠᱳᱱᱳ ᱵᱟᱝ᱾ ᱠᱩᱲᱤ ᱜᱤᱫᱟᱹᱨ ᱠᱚ ᱫᱩᱲᱩᱵ ᱠᱟᱱᱟ ᱥᱮ ᱵᱟᱭ ᱤᱫᱤ ᱠᱚᱣᱟ᱾ ᱱᱚᱜᱼᱚᱭ ᱛᱟᱦᱞᱮ ᱟᱞᱮᱭᱟᱜ ᱴᱨᱮᱱ᱾ ᱤᱭᱟᱹ ᱫᱚ ᱱᱚᱰᱮ ᱜᱮ ᱮᱠᱞᱟ ᱜᱮ ᱢᱮᱱᱟᱭᱟ, ᱞᱮᱰᱤᱥ ᱠᱟᱱᱟ ᱛᱚ, ᱚᱱᱟ ᱦᱚᱛᱮᱡ ᱛᱮ᱾ ᱪᱚ ᱵᱚᱱ ᱟᱬᱜᱚᱱᱟ, ᱪᱚ ᱯᱷᱟᱞᱛᱩ ᱟᱵᱚ ᱫᱚ ᱫᱮᱡ ᱠᱟᱛᱮ᱾ ᱜᱚᱴᱟ ᱦᱩᱲᱠᱟᱹᱨ ᱠᱟᱜ ᱢᱮ, ᱟᱞᱚᱢ ᱵᱚᱞᱚ ᱦᱚᱪᱚ ᱟᱠᱚᱣᱟ ᱚᱠᱚᱭ ᱦᱚᱸ᱾ ᱵᱟᱝ ᱠᱚ ᱞᱟᱜᱟᱣ ᱢᱮᱭᱟ ᱛᱚ? ᱦᱮᱸ, ᱟᱱᱫᱟᱡᱽ᱾ ᱩᱱᱟᱹᱜ ᱟᱞᱚᱢ ᱧᱩᱛᱩᱢᱚᱜᱼᱟ ᱥᱮ, ᱟᱞᱮ ᱱᱚᱰᱮ ᱡᱳᱨ ᱠᱟᱛᱮ ᱞᱮ ᱟᱹᱜᱩ ᱠᱮᱫ ᱢᱮᱛᱮ᱾ ᱟᱢ ᱧᱮᱞᱛᱮ ᱤᱧ ᱦᱚᱸ ᱠᱮᱲᱮ ᱢᱮᱴᱮ, ᱤᱧ ᱫᱚ ᱛᱤᱥᱤᱧ ᱫᱮᱡ ᱠᱟᱱᱟ᱾ ᱦᱚᱲ ᱠᱚ ᱧᱮᱞ ᱠᱚ᱾ ᱟᱫᱚ ᱯᱟᱪᱮ ᱟᱞᱮ ᱱᱤᱛᱚᱜ ᱜᱮᱞᱮ ᱪᱟᱞᱟᱜᱼᱟ᱾ ᱩᱱᱠᱤᱱ ᱯᱟᱪᱮ ᱵᱟᱝ ᱠᱷᱟᱱ ᱠᱤᱱ, ᱩᱱᱠᱤᱱ ᱯᱟᱪᱮ ᱚᱱᱟ ᱴᱨᱮᱱ ᱵᱟᱹᱠᱤᱱ ᱪᱟᱞᱟᱣ ᱠᱚᱜᱼᱟ᱾ ᱯᱟᱪᱮ ᱵᱷᱤᱛᱤᱨ ᱨᱮᱜᱮ ᱢᱮᱱᱟᱜ ᱠᱤᱱ᱾ ᱟᱨ ᱵᱟᱨ ᱦᱚᱲ᱾ ᱦᱮᱞᱳ, ᱠᱚᱭ ᱦᱮ? ᱚᱸᱰᱮ ᱫᱚ ᱚᱞ ᱢᱮᱱᱟᱜᱼᱟ ᱛᱚ, ᱢᱟᱞᱫᱟ ᱴᱟᱣᱩᱱ᱾ ᱦᱳᱭ ᱛᱚ, ᱚᱱᱮ ᱛᱚ, ᱚᱱᱮ ᱢᱟᱞᱫᱟ ᱫᱤᱜᱷᱟ᱾ ᱚᱱᱟ ᱤᱭᱟᱹ ᱱᱟᱢᱵᱟᱨ ᱧᱮᱞ ᱢᱮ, 13417᱾ ᱧᱮᱞ ᱯᱮ ᱠᱤᱱᱛᱩ ᱫᱮᱡᱚᱜ ᱠᱟᱱᱟ, ᱡᱩᱫᱤ ᱵᱟᱝ ᱪᱟᱞᱟᱜ ᱛᱟᱦᱞᱮ ᱵᱟᱝ ᱦᱩᱭᱩᱜᱼᱟ᱾ ᱵᱮᱪᱟᱨᱟ᱾ ᱯᱩᱛᱩᱞ ᱞᱮᱠᱟ᱾ ᱵᱟᱭ ᱵᱟᱭ᱾ ᱫᱟᱬᱟᱭᱟᱹᱧ᱾ ᱫᱤᱫᱤ ᱫᱚ ᱪᱟᱞᱟᱣ ᱱᱟᱭ, ᱱᱤᱛᱚᱜ ᱫᱚ ᱟᱫᱚ ᱟᱞᱮ ᱦᱚᱸ ᱚᱲᱟᱜ ᱞᱮ ᱨᱩᱣᱟᱹᱲᱟ᱾ 100 ᱴᱟᱠᱟᱭ ᱮᱢ ᱠᱟᱫᱤᱧᱟ ᱚᱸᱰᱮ, ᱡᱟᱦᱟᱸ ᱨᱮ ᱜᱟᱹᱰᱤ ᱞᱮ ᱫᱚᱦᱚ ᱟᱠᱟᱫᱟ, ᱚᱸᱰᱮ ᱜᱟᱹᱰᱤ ᱠᱮᱴᱮᱡ ᱮᱢ ᱵᱟᱠᱷᱨᱟ᱾ ᱟᱨ ᱱᱚᱜᱼᱚᱭ ᱫᱤᱫᱤᱭᱟᱜ ᱴᱨᱮᱱ ᱪᱟᱞᱟᱜ ᱠᱟᱱ ᱛᱟᱭᱟ᱾ ᱟᱨ ᱟᱞᱮ ᱦᱚᱸ ᱱᱤᱛᱚᱜ ᱫᱚ ᱵᱟᱹᱭ ᱵᱟᱹᱭ ᱛᱮᱞᱮ ᱨᱩᱣᱟᱹᱲᱟᱞᱮ᱾ ᱡᱟᱹᱯᱤᱫ ᱡᱟᱹᱯᱤᱫ ᱛᱮ ᱪᱟᱞᱟᱜ ᱦᱩᱭᱩᱜᱼᱟ᱾ ᱮᱱ ᱦᱤᱞᱳᱜ ᱮᱱᱮᱡ ᱛᱮ ᱯᱨᱚᱪᱩᱨ ᱦᱚᱲᱢᱚ ᱠᱚ ᱦᱟᱹᱥᱩ ᱠᱟᱱᱟ, ᱵᱚᱦᱚᱜ ᱠᱚ ᱯᱨᱚᱪᱩᱨ ᱦᱟᱹᱥᱩ ᱠᱟᱹᱫᱤᱧ ᱦᱚᱛᱮᱡ ᱛᱮ ᱛᱮᱦᱮᱧ ᱦᱚᱸ ᱚᱱᱟ ᱯᱨᱳᱜᱨᱟᱢ ᱛᱤᱨᱮ ᱫᱤᱫᱤ ᱵᱚᱞᱚ ᱟᱠᱟᱱᱟ ᱚᱱᱟ ᱦᱚᱸ ᱵᱟᱹᱧ ᱵᱟᱲᱟᱭᱟ, ᱯᱞᱟᱥ ᱛᱤᱨᱮ ᱡᱮ ᱤᱭᱟᱹ ᱯᱨᱳᱜᱨᱟᱢ ᱪᱟᱵᱟ ᱟᱠᱟᱱᱟ ᱚᱱᱟ ᱦᱚᱸ ᱵᱟᱝ᱾ ᱯᱷᱳᱱ ᱠᱟᱛᱮ, ᱯᱷᱳᱱ ᱛᱟᱨᱯᱚᱨᱮᱧ ᱵᱩᱡᱽ ᱮᱫᱟ ᱡᱮ ᱫᱤᱫᱤᱭᱟᱜ ᱫᱚ ᱯᱨᱳᱜᱨᱟᱢ ᱫᱚ ᱦᱩᱭ ᱥᱟᱹᱛ ᱮᱱ ᱛᱟᱭᱟ᱾ ᱚᱱᱟᱛᱮ ᱢᱤᱫᱴᱟᱝ ᱯᱨᱳᱜᱨᱟᱢ ᱢᱟᱱᱮ ᱟᱭᱟᱜ ᱥᱮᱨᱮᱧ ᱠᱞᱤᱯᱥ ᱦᱚᱸ ᱵᱟᱹᱧ ᱦᱟᱛᱟᱣ ᱫᱟᱲᱮ ᱠᱟᱫᱟ᱾ ᱛᱚ ᱡᱟᱠ ᱜᱮ, ᱪᱚᱞᱚ ᱪᱟᱞᱟᱣ ᱦᱩᱭ ᱞᱮᱱ ᱜᱮ᱾ ᱚᱱᱮ ᱛᱚᱨᱟ ᱪᱩᱯᱤ ᱛᱮᱫ ᱛᱟᱭ ᱪᱟᱞᱟᱣ ᱮᱱᱟᱭ᱾ ᱚᱰᱚᱠ ᱮᱱᱟᱞᱮ ᱟᱨ ᱱᱚᱜᱼᱚᱭ ᱛᱟᱞᱮ ᱟᱞᱮᱭᱟᱜ ᱥᱴᱮᱥᱚᱱ ᱠᱷᱚᱲᱚᱜᱽᱯᱩᱨ᱾ ᱛᱚ ᱟᱫᱚ ᱜᱟᱹᱰᱤ ᱛᱮᱞᱮ ᱪᱟᱞᱟᱣ ᱞᱮᱱ, ᱚᱠᱟᱨᱮ ᱯᱚᱭᱥᱟ ᱠᱚ ᱮᱢ ᱦᱩᱭᱩᱜᱼᱟ ᱪᱮᱫ ᱦᱚᱸ ᱵᱟᱞᱮ ᱵᱟᱲᱟᱭᱟᱞᱮ᱾ ᱪᱮᱠᱟ ᱟᱹᱰᱤ ᱡᱷᱟᱯᱥᱟ ᱜᱮ ᱧᱮᱞᱚᱜ ᱠᱟᱱ ᱛᱤᱧᱟᱹ ᱤᱧᱟᱹᱜ ᱯᱷᱳᱱ ᱫᱚ᱾ ᱛᱚ ᱪᱚᱞᱚ, ᱪᱟᱞᱟᱣ ᱦᱩᱭ ᱞᱮᱱ ᱜᱮ ᱜᱟᱹᱰᱤ ᱴᱷᱮᱱ᱾ ᱠᱮᱫ ᱛᱟᱞᱮᱭᱟ 50 ᱴᱟᱠᱟ᱾ ᱞᱟᱹᱭᱫᱟ, ᱢᱮᱛᱟ ᱞᱮ ᱠᱟᱱᱟ, ᱞᱟᱹᱭᱫᱟ 50 ᱴᱟᱠᱟ, ᱞᱟᱹᱭᱫᱟ ᱟᱲᱟᱜ ᱠᱟᱜ ᱯᱮ, ᱞᱟᱹᱭᱫᱟ 100 ᱴᱟᱠᱟ ᱞᱮ ᱮᱢᱟ ᱫᱮᱭᱟ, ᱛᱚ ᱟᱫᱚᱭ ᱞᱟᱹᱭᱫᱟ ᱡᱮ 50 ᱴᱟᱠᱟ ᱫᱚ ᱟᱞᱚ ᱯᱮ ᱦᱟᱛᱟᱣᱟ ᱯᱷᱮᱨᱚᱛ᱾ ᱟᱫᱚ ᱟᱞᱮ ᱜᱮᱞᱮ ᱢᱮᱛᱟᱭ ᱠᱟᱱᱟ ᱡᱮ ᱛᱟᱦᱚᱞᱮ ᱟᱢ ᱜᱮ ᱯᱷᱮᱨᱚᱛ ᱠᱟᱜ ᱢᱮ, ᱩᱱᱟᱹᱜ ᱜᱟᱱ ᱜᱟᱹᱰᱤ ᱫᱚ ᱢᱮᱱᱟᱜᱼᱟ, ᱡᱚᱛᱚ ᱴᱟᱠᱟ ᱨᱮᱱᱟᱜ ᱯᱚᱭᱥᱟᱢ ᱧᱟᱢᱟ, ᱟᱞᱮ ᱫᱚ ᱛᱟᱦᱚᱞᱮ ᱯᱷᱨᱤ ᱮᱢᱟᱞᱮᱢ, ᱡᱚᱛᱚ ᱯᱟᱨᱠᱤᱝ ᱡᱚᱠᱷᱚᱱ ᱦᱩᱭ ᱠᱟᱱᱟ᱾ ᱛᱚ ᱡᱟᱠ ᱜᱮ, ᱱᱚᱜᱼᱚᱭ ᱮᱢ ᱠᱟᱜ ᱞᱮᱭᱟ, ᱨᱩᱣᱟᱹᱲ ᱠᱟᱜ ᱞᱮᱭᱟ 50 ᱴᱟᱠᱟ᱾ ᱛᱚ ᱪᱟᱞᱟᱜ ᱦᱩᱭᱩᱜᱼᱟ ᱵᱟᱹᱭ ᱵᱟᱹᱭ ᱛᱮ᱾ ᱵᱩᱞᱟᱹᱱ ᱞᱮᱠᱟ ᱢᱤᱫᱴᱮᱱ ᱟᱣᱟᱡᱽ ᱯᱮ ᱟᱸᱡᱚᱢ ᱮᱫᱟ ᱜᱟᱹᱰᱤ ᱠᱷᱚᱱ, ᱚᱱᱟ ᱫᱚ ᱚᱰᱚᱠᱚᱜ ᱠᱟᱱᱟ᱾ ᱮᱠᱪᱩᱭᱮᱞᱤ ᱚᱸᱰᱮ ᱠᱷᱚᱲᱚᱜᱽᱯᱩᱨ ᱥᱴᱮᱥᱚᱱ ᱠᱷᱚᱱ ᱚᱰᱚᱠ ᱠᱟᱛᱮ ᱟᱹᱞᱤᱧ ᱠᱟᱠᱩ ᱛᱟᱹᱞᱤᱧ ᱞᱤᱧ ᱫᱤᱥᱟᱹ ᱠᱮᱫᱟ ᱡᱮ ᱱᱚᱣᱟ ᱫᱚ ᱪᱮᱫ ᱞᱮᱠᱟ ᱜᱟᱹᱰᱤ ᱮᱠᱴᱩ ᱟᱣᱟᱡᱚᱜ ᱠᱟᱱᱟ᱾ ᱛᱚ ᱠᱟᱠᱩᱭ ᱧᱮᱞ ᱠᱮᱫ ᱠᱷᱟᱱ, ᱧᱮᱞ ᱠᱮᱫᱟ ᱡᱮ ᱚᱱᱟ ᱡᱟᱦᱟᱸ ᱥᱟᱭᱞᱮᱱᱥᱟᱨ ᱥᱮᱫ ᱛᱟᱦᱮᱱᱟ ᱥᱮ ᱪᱮᱫ ᱠᱚ ᱢᱮᱛᱟᱜᱼᱟ, ᱚᱱᱟ ᱞᱟᱹᱭ ᱫᱟᱭ ᱨᱟᱹᱯᱩᱫ ᱠᱟᱱᱟ, ᱢᱟᱱᱮ ᱛᱚᱯᱟᱜ ᱠᱟᱱᱟ ᱥᱮ ᱨᱟᱹᱯᱩᱫ ᱠᱟᱱᱟ ᱟᱨᱠᱤ᱾ ᱛᱚ ᱚᱱᱮ ᱚᱱᱟ ᱜᱮ ᱚᱱᱠᱟ ᱥᱟᱰᱮ ᱠᱟᱱᱟ ᱟᱹᱰᱤ ᱵᱷᱚᱭᱚᱝᱠᱚᱨ ᱛᱚᱢᱚ᱾ ᱟᱨ ᱱᱚᱛᱮ ᱠᱩᱣᱟᱹᱥ ᱧᱮᱞ ᱯᱮ, ᱛᱤᱱᱟᱹᱜ ᱵᱷᱚᱭᱚᱝᱠᱚᱨᱮ ᱠᱩᱣᱟᱹᱥ ᱟᱠᱟᱫᱟ ᱥᱚᱛᱛᱤ ᱜᱮ᱾ ᱢᱟᱱᱮ ᱮᱸᱰᱮ ᱮᱸᱰᱮᱱᱟᱜ ᱜᱟᱹᱰᱤ ᱠᱚᱦᱚᱸ ᱵᱟᱝ ᱫᱤᱥᱟᱹᱜ ᱠᱟᱱᱟ, ᱚᱱᱟᱛᱮ ᱵᱟᱹᱭ ᱵᱟᱹᱭ ᱛᱮᱜᱮᱞᱮ ᱪᱟᱞᱟᱜ ᱠᱟᱱᱟᱞᱮ᱾ ᱡᱩᱫᱤ ᱚᱱᱟ ᱠᱩᱣᱟᱹᱥ ᱠᱚ ᱵᱟᱝ ᱛᱟᱦᱮᱸ ᱠᱚᱜᱼᱟ ᱥᱮ, ᱟᱨ ᱜᱟᱹᱰᱤ ᱡᱩᱫᱤ ᱠᱟᱹᱴᱤᱡ ᱢᱟᱱᱮ ᱢᱚᱡᱽ ᱧᱚᱜ ᱟᱣᱟᱡᱽ ᱟᱸᱡᱚᱢ ᱠᱚᱜ ᱠᱮᱭᱟ, ᱛᱟᱦᱚᱞᱮ ᱮᱠᱴᱩ ᱡᱳᱨ ᱧᱚᱜ ᱜᱮᱞᱮ ᱪᱟᱞᱟᱣ ᱠᱚᱜ ᱠᱮᱭᱟ᱾ ᱠᱤᱱᱛᱩ ᱮᱛᱚ ᱜᱟᱹᱰᱤ ᱥᱟᱰᱮ ᱠᱟᱱᱟ ᱟᱨ ᱮᱛᱚ ᱠᱩᱣᱟᱹᱥ ᱠᱟᱫᱟ ᱥᱮ, ᱵᱩᱡᱽ ᱦᱚᱸ ᱵᱟᱝ ᱵᱩᱡᱩᱜ ᱠᱟᱱᱟ ᱡᱮ ᱥᱟᱢᱟᱝ ᱨᱮ ᱜᱟᱹᱰᱤ ᱠᱚ ᱢᱮᱱᱟᱜᱼᱟ ᱢᱮᱱᱛᱮ᱾ ᱟᱹᱰᱤ ᱦᱟᱨᱠᱮᱛ ᱥᱟᱥᱮᱛ ᱠᱟᱛᱮ ᱛᱮᱦᱮᱧ ᱫᱚ ᱮᱠᱫᱚᱢ ᱤᱭᱟᱹ ᱞᱮ ᱦᱮᱡ ᱠᱟᱱᱟ ᱥᱤᱞᱫᱟᱹ᱾ ᱱᱚᱰᱮ ᱠᱟᱹᱴᱤᱡ ᱪᱩᱞᱩᱝ ᱯᱚᱲᱦᱟᱣ ᱦᱩᱭᱩᱜ ᱠᱟᱱᱟ᱾ ᱟᱨ ᱫᱮᱠᱷᱤ ᱦᱟᱸᱜ ᱛᱤᱨᱮᱞᱮ ᱥᱮᱴᱮᱨᱚᱜ ᱠᱟᱱᱟᱞᱮ᱾ ᱯᱨᱚᱪᱩᱨ ᱜᱟᱹᱰᱤ ᱟᱣᱟᱡᱚᱜ ᱠᱟᱱᱟ, ᱢᱤᱫᱴᱮᱱ ᱥᱟᱭᱞᱮᱱᱥᱟᱨ ᱛᱮ ᱯᱷᱟᱴᱟᱣ ᱠᱟᱱᱟ᱾ ᱛᱚ ᱚᱱᱮ ᱚᱱᱟ ᱦᱚᱛᱮᱡ ᱛᱮ ᱠᱟᱹᱴᱤᱡ ᱢᱟᱱᱮ ᱩᱱᱟᱹᱜ ᱵᱷᱟᱜᱮ ᱴᱷᱤᱠ, ᱩᱱᱟᱹᱜ ᱡᱟᱹᱥᱛᱤ ᱫᱚ ᱪᱟᱞᱟᱣ ᱵᱟᱝ ᱦᱩᱭᱩᱜ ᱠᱟᱱᱟ, ᱠᱟᱨᱚᱱ ᱱᱟᱥᱮᱱᱟᱜ ᱛᱮᱜᱮ ᱟᱫᱚ ᱟᱹᱰᱤ ᱡᱳᱨ ᱥᱟᱰᱮ ᱠᱟᱱᱟ᱾ ᱛᱚ ᱚᱱᱟᱜᱮ ᱛᱟᱭᱚᱢ ᱫᱟᱨᱟᱢ ᱳᱭ ᱠᱩᱴᱞᱩ ᱫᱚ ᱡᱟ ᱞᱤᱧ ᱡᱟᱹᱯᱤᱫ ᱟᱹᱜᱩᱭᱮᱫᱟ ᱛᱮᱦᱮᱧ ᱫᱚ ᱟᱹᱰᱤ ᱵᱷᱚᱭᱚᱝᱠᱚᱨ ᱛᱚᱢᱚ᱾ ᱟᱞᱮ ᱚᱲᱟᱜ ᱞᱤᱧ ᱥᱮᱴᱮᱨ ᱟᱹᱜᱩ ᱠᱟᱫᱟᱞᱤᱧ, ᱢᱟᱱᱮ ᱵᱟᱜᱽᱢᱩᱱᱰᱤ ᱨᱮ ᱢᱮᱱᱟᱜ ᱞᱤᱧᱟ ᱟᱨᱠᱤ᱾ ᱛᱚ ᱚᱸᱰᱮ ᱠᱟᱹᱴᱤᱡ ᱪᱚᱯ ᱦᱟᱛᱟᱣ ᱦᱩᱭᱱᱟ, ᱪᱟᱞᱟᱣ ᱠᱟᱛᱮ ᱠᱷᱟᱹᱡᱟᱹᱲᱤ ᱦᱚᱞᱮ ᱡᱚᱢ ᱦᱩᱭᱩᱜᱼᱟ, ᱠᱟᱨᱚᱱ ᱦᱚᱞᱟ ᱦᱚᱸ ᱢᱟᱛᱚ ᱡᱟᱹᱯᱤᱫ ᱛᱮᱜᱮ ᱡᱚᱢ ᱵᱟᱞᱮ ᱡᱚᱢ ᱞᱮᱫᱟᱞᱮ, ᱟᱨ ᱦᱤᱡᱩᱜ ᱡᱚᱠᱷᱚᱱ ᱦᱚᱸ ᱚᱠᱟ ᱨᱮᱦᱚᱸ ᱫᱚ ᱵᱟᱞᱮ ᱛᱤᱸᱜᱩ ᱞᱮᱱᱟ᱾ ᱛᱚ ᱚᱲᱟᱜ ᱪᱟᱞᱟᱣ ᱠᱟᱛᱮ ᱵᱨᱟᱥ ᱵᱟᱲᱟ ᱠᱟᱛᱮ ᱡᱚᱢ ᱦᱩᱭᱩᱜᱼᱟ᱾ ᱮᱠᱪᱩᱭᱮᱞᱤ ᱯᱨᱚᱪᱩᱨ ᱡᱟᱹᱯᱤᱫ ᱦᱩᱭ ᱠᱟᱱᱟ ᱛᱚ, ᱢᱚᱪᱟ ᱦᱚᱸ ᱵᱷᱟᱜᱮ ᱵᱟᱝ ᱟᱹᱭᱠᱟᱹᱜ ᱠᱟᱱᱟ, ᱮᱴᱟᱜ ᱨᱮ ᱡᱚᱢ ᱨᱮᱱᱟᱜ ᱦᱚᱸ ᱚᱱᱠᱟ ᱤᱭᱟᱹ ᱵᱟᱝ᱾ ᱟᱨ ᱚᱱᱛᱮ ᱠᱟᱠᱩ ᱛᱤᱧ ᱪᱟᱭ ᱧᱩᱭᱮᱫᱟ, ᱛᱚ ᱪᱟ ᱧᱩ ᱦᱩᱭ ᱠᱟᱱ ᱥᱮ ᱟᱞᱮ ᱫᱚᱞᱮ ᱡᱚᱢ, ᱢᱟᱱᱮ ᱪᱟᱞᱟᱜ ᱟᱞᱮ ᱚᱲᱟᱜ᱾ ᱫᱚᱢᱮ ᱡᱚᱛᱚ ᱯᱚᱭᱥᱟ ᱯᱮ ᱟᱹᱜᱩ ᱪᱟᱵᱟ ᱠᱮᱫ ᱛᱟᱭᱟ ᱥᱮ ᱛᱮᱦᱮᱧ ᱫᱚ? ᱵᱟᱝ, ᱡᱚᱛᱚ ᱜᱮ ᱡᱟᱹᱱᱤᱡ ᱚᱱᱟ ᱛᱮ ᱚᱸᱰᱮ ᱛᱤᱱᱟᱹᱜ ᱪᱚ ᱥᱟᱵ ᱞᱮᱫᱼᱟ᱾ ᱢᱤᱫᱴᱮᱡ ᱵᱟᱨᱭᱟ ᱱᱚᱣᱟ ᱨᱮ ᱢᱮᱱᱟᱜ ᱜᱮᱭᱟ᱾ ᱟᱹᱰᱤ ᱮᱠᱫᱚᱢ᱾ ᱠᱤᱪᱷᱩ ᱫᱚ ᱡᱟᱹᱱᱤᱡ ᱫᱚᱦᱚ ᱟᱠᱟᱫᱟ᱾ ᱛᱚ ᱵᱟᱠᱷᱟᱡ ᱫᱚ ᱵᱨᱟᱥ ᱵᱟᱲᱟ ᱦᱩᱭ ᱞᱮᱱ ᱜᱮ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱠᱟᱨᱚᱱ ᱟᱹᱰᱤ ᱡᱳᱨ ᱜᱮ ᱞᱟᱸᱜᱟ ᱟᱹᱭᱠᱟᱹᱜ ᱠᱟᱱᱟ, ᱡᱟᱹᱯᱤᱫ ᱡᱟᱹᱯᱤᱫ ᱛᱮᱞᱤᱧ ᱞᱟᱸᱜᱟ ᱦᱮᱡ ᱠᱟᱱᱟ᱾ ᱛᱚ ᱪᱚᱞᱚ, ᱡᱚᱛᱚ ᱦᱚᱲ ᱜᱮ ᱴᱟᱴᱟ ᱟᱨ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱹᱜᱩᱱ ᱡᱚᱦᱟᱨ᱾